ᱡᱚᱦᱟᱨ ᱜᱮ᱾ ᱥᱮᱫᱟᱭ ᱥᱟᱱᱛᱟᱲ ᱟᱹᱨᱤᱪᱟᱹᱞᱤ ᱤᱭᱩᱴᱩᱵᱽ ᱵᱷᱤᱰᱤᱭᱳ ᱪᱮᱱᱮᱞ ᱯᱟᱦᱴᱟ ᱠᱷᱚᱱ ᱥᱟᱱᱟᱢ ᱠᱚᱜᱮ ᱥᱟᱨ ᱥᱟᱹᱜᱩᱱ ᱡᱚᱦᱟᱨ ᱮᱢ ᱠᱟᱛᱮ ᱛᱮᱦᱮᱧ ᱜᱟᱞᱢᱟᱨᱟᱣ ᱤᱧ ᱫᱚᱦᱚᱭᱮᱫ ᱠᱟᱱ ᱛᱟᱵᱚᱱᱟ᱾ ᱛᱮᱦᱮᱧ ᱟᱵᱚ ᱡᱮ ᱡᱟᱦᱟᱸ ᱵᱚᱱ ᱢᱟᱸᱰᱣᱟᱭᱮᱫ ᱠᱟᱱ, ᱚᱱᱟ ᱢᱟᱸᱰᱣᱟ ᱢᱤᱫᱴᱮᱱ ᱡᱟᱦᱟᱸ ᱢᱩᱞ ᱠᱷᱩᱱᱴᱤ ᱦᱮᱱᱟᱜᱼᱟ, ᱚᱱᱟ ᱢᱩᱞ ᱠᱷᱩᱱᱴᱤ ᱨᱮ ᱢᱤᱫᱴᱮᱱ ᱪᱟᱱᱵᱚᱞ ᱟᱱᱟᱜ ᱦᱚᱲ ᱵᱚᱱ ᱛᱮᱭᱟᱨ ᱫᱮ ᱠᱟᱱᱟ᱾ ᱟᱫᱚ ᱩᱱᱤ ᱪᱟᱱᱵᱚᱞ ᱟᱱᱟᱜ ᱦᱚᱲ ᱫᱚᱭ ᱚᱠᱚᱭ ᱠᱟᱱᱟ ᱢᱮᱱᱛᱮ, ᱱᱚᱣᱟ ᱵᱟᱰᱟᱭ ᱨᱮᱭᱟᱜ ᱟᱹᱰᱤ ᱞᱟᱹᱠᱛᱤ ᱢᱮᱱᱟᱜ ᱠᱟᱱ ᱛᱟᱵᱚᱱᱟ᱾ ᱛᱮᱦᱮᱧ ᱩᱱᱤ ᱦᱚᱲ ᱵᱚᱱ ᱛᱮᱭᱟᱨᱮᱭᱟ ᱢᱤᱫᱴᱮᱱ ᱵᱩᱥᱩᱵ ᱨᱮᱱ, ᱢᱤᱫᱴᱮᱱ ᱦᱚᱲ ᱢᱩᱴᱷᱟᱹᱱ ᱞᱮᱠᱟ ᱛᱮᱦᱚᱸ, ᱟᱨ ᱢᱤᱫᱴᱮᱱ ᱦᱩᱭᱩᱜ ᱠᱟᱱᱟ ᱜᱟᱹᱲᱤ ᱦᱟᱹᱬᱩ ᱞᱮᱠᱟ ᱢᱩᱴᱷᱟᱹᱱ ᱛᱮᱦᱚᱸ᱾ ᱟᱫᱚ ᱡᱮᱦᱮᱛᱩ ᱩᱱᱤᱭᱟᱜ ᱪᱟᱱᱵᱚᱞ ᱢᱮᱱ ᱟᱞᱟᱜ ᱦᱚᱲ ᱵᱚᱱ ᱛᱮᱭᱟᱨ ᱫᱮ ᱠᱟᱱᱟ, ᱛᱟᱦᱞᱮ ᱯᱚᱨᱚᱢᱯᱚᱨᱟ ᱦᱤᱥᱟᱹᱵ ᱛᱮ ᱩᱱᱤ ᱫᱚᱠᱚ ᱛᱮᱭᱟᱨ ᱟᱹᱜᱩᱭᱮᱫᱮ ᱠᱟᱱᱟ ᱥᱮᱫᱟᱭ ᱠᱷᱚᱱ ᱜᱮ᱾ ᱟᱫᱚ ᱚᱱᱠᱟ ᱞᱮᱠᱟᱛᱮ ᱩᱱᱤ ᱯᱚᱨᱚᱢᱯᱚᱨᱟ ᱦᱤᱥᱟᱹᱵ ᱛᱮ ᱡᱟᱦᱟᱸᱭ ᱠᱚ ᱛᱮᱭᱟᱨ ᱫᱮ ᱠᱟᱱ, ᱪᱟᱱᱵᱚᱞ ᱡᱮᱦᱮᱛᱩ ᱢᱮᱱᱟᱜ ᱛᱟᱭᱟ, ᱚᱱᱠᱟ ᱞᱮᱠᱟ ᱛᱮᱜᱮ ᱵᱟᱰᱟᱭᱚᱜ ᱠᱟᱱᱟ ᱡᱮ ᱵᱚᱞᱮ ᱩᱱᱤ ᱫᱚ ᱦᱚᱱᱩᱢᱟᱱ ᱠᱟᱱ ᱜᱮᱭᱟᱭ᱾ ᱵᱩᱥᱩᱵ ᱨᱮᱱ ᱠᱚ ᱛᱮᱭᱟᱨᱮᱭᱟ᱾ ᱢᱤᱫᱴᱮᱡ ᱛᱤ ᱨᱮᱫᱚ ᱟᱨᱦᱚᱸ ᱢᱤᱫᱴᱮᱱ ᱱᱚᱝᱠᱟ ᱡᱮᱞᱮᱧ ᱢᱟᱪᱷᱟ ᱴᱷᱮᱸᱜᱟ ᱞᱮᱠᱟᱱᱟᱜ ᱱᱚᱝᱠᱟ ᱠᱚ ᱞᱟᱫᱮᱭᱮᱭᱟ ᱟᱨ ᱚᱱᱠᱟ ᱠᱚ ᱫᱟᱹᱲᱦᱤ ᱠᱟᱭᱟ᱾ ᱟᱨ ᱪᱚᱴ ᱨᱮ, ᱚᱱᱟ ᱢᱩᱞ ᱢᱟᱰᱣᱟ ᱠᱷᱩᱱᱴᱤ ᱪᱚᱴ ᱨᱮ ᱩᱱᱤ ᱠᱚ ᱫᱚᱦᱚᱭᱮᱭᱟ᱾ ᱟᱫᱚ ᱱᱤᱛ ᱫᱚ ᱵᱟᱝ, ᱟᱹᱰᱤ ᱥᱮᱫᱟᱭ ᱠᱷᱚᱡ ᱜᱮ ᱱᱚᱝᱠᱟ ᱢᱟᱰᱣᱟ ᱞᱮᱠᱷᱟᱱ ᱠᱚ, ᱵᱤᱥᱮᱥ ᱠᱟᱭᱛᱮ ᱠᱚᱲᱟ ᱦᱚᱯᱚᱱ ᱠᱚ ᱢᱟᱰᱣᱟ ᱞᱮᱠᱷᱟᱱ ᱫᱚ ᱩᱱᱤ ᱪᱟᱞᱵᱚᱱ ᱨᱮᱱᱟᱜ ᱦᱚᱲ ᱥᱮ ᱩᱱᱤ ᱦᱟᱹᱬᱩ ᱵᱮᱱᱟᱣ ᱠᱟᱛᱮ ᱚᱱᱟ ᱢᱟᱰᱣᱟ ᱠᱷᱩᱱᱴᱤ ᱨᱮᱠᱚ ᱫᱚᱦᱚᱭᱮᱭᱟ᱾ ᱛᱟᱦᱞᱮ ᱩᱱᱤ ᱡᱟᱦᱟᱸᱭ ᱦᱚᱱᱩᱢᱟᱱ ᱠᱟᱱᱟᱭ, ᱥᱮ ᱪᱟᱱᱵᱚᱞ ᱨᱮᱱᱟᱜ ᱦᱚᱲ ᱠᱟᱱᱟᱭ, ᱩᱱᱤ ᱫᱚ ᱚᱠᱚᱭ ᱦᱚᱱᱩᱢᱟᱱ ᱠᱟᱱᱟᱭ ᱢᱮᱱᱛᱮ, ᱚᱠᱚᱭ ᱠᱟᱱᱟᱭ ᱢᱮᱱᱛᱮ? ᱟᱨ ᱪᱚᱴ ᱨᱮᱫᱚ ᱪᱮᱫ ᱠᱷᱟᱹᱛᱤᱨ ᱛᱮᱠᱚ ᱫᱚᱦᱚᱭᱮ ᱠᱟᱱᱟ? ᱪᱟᱸᱫᱚ ᱵᱚᱸᱜᱟ ᱚᱠᱟ ᱡᱚᱠᱷᱟᱡ ᱫᱚ ᱢᱟᱱᱣᱟ ᱨᱩᱯ ᱛᱮ, ᱚᱠᱟ ᱡᱚᱠᱷᱟᱡ ᱫᱚ ᱡᱤᱵᱽ ᱡᱚᱱᱛᱩ ᱨᱩᱯ ᱛᱮ, ᱚᱠᱟ ᱡᱚᱠᱷᱟᱡ ᱫᱚ ᱡᱤᱵᱽ ᱡᱤᱭᱟᱹᱞᱤ ᱨᱩᱯ ᱛᱮᱦᱚᱸᱭ ᱩᱱᱤ ᱩᱯᱮᱞᱚᱜ ᱠᱟᱱᱟᱭ, ᱟᱣᱛᱟᱨᱮ ᱦᱟᱛᱟᱣᱮᱫ ᱠᱟᱱᱟ᱾ ᱛᱚ ᱩᱱᱤ ᱪᱟᱸᱫᱚ ᱵᱚᱸᱜᱟᱣᱟᱜ ᱜᱮ ᱢᱤᱫ ᱚᱝᱥᱚ ᱡᱟᱦᱟᱸᱭ ᱫᱚ ᱦᱚᱱᱩᱢᱟᱱ, ᱟᱨ ᱩᱱᱤ ᱦᱚᱱᱩᱢᱟᱱ ᱡᱤ ᱡᱟᱦᱟᱸᱭ ᱠᱚ ᱢᱮᱛᱟᱭ ᱠᱟᱱ, ᱩᱱᱤ ᱫᱚ ᱟᱹᱰᱤ ᱫᱟᱲᱮᱭᱟᱱ ᱠᱟᱱᱟᱭ᱾ ᱩᱱᱤ ᱦᱚᱱᱩᱢᱟᱱ ᱠᱟᱛᱷᱟᱭ ᱵᱮᱫ ᱯᱩᱨᱟᱱ ᱠᱚᱨᱮ ᱡᱟᱦᱟᱸ ᱥᱟᱹᱵᱩᱛ ᱧᱟᱢᱚᱜ ᱠᱟᱱ, ᱩᱱᱤ ᱦᱚᱱᱩᱢᱟᱱ ᱡᱟᱦᱟᱸ ᱜᱤᱫᱽᱨᱟᱹ ᱨᱮ ᱞᱮᱠᱟᱭ ᱛᱟᱦᱮᱸ ᱠᱟᱱᱟ, ᱩᱱᱤ ᱜᱤᱫᱽᱨᱟᱹ ᱞᱮᱠᱟ ᱛᱟᱦᱮᱱ ᱡᱚᱠᱷᱟᱡ ᱨᱮᱜᱮ ᱩᱱᱤ ᱥᱤᱧ ᱪᱟᱸᱫᱚ ᱡᱚᱠᱷᱚᱱᱮ ᱨᱟᱠᱟᱵ ᱠᱟᱱ ᱛᱟᱦᱮᱱᱟ, ᱜᱩᱞᱩᱢᱩᱞᱩᱭ ᱛᱟᱦᱮᱸ ᱠᱟᱱᱟ ᱟᱨᱟᱜ ᱜᱮ, ᱡᱚᱢᱟᱜ ᱢᱮᱱᱛᱮ ᱩᱱᱤ ᱩᱰᱟᱹᱣ ᱥᱮᱱ ᱠᱟᱛᱮ ᱩᱱᱤ ᱥᱤᱧ ᱪᱟᱸᱫᱚ ᱩᱱᱤ ᱠᱟᱛᱮ ᱢᱚᱪᱟᱨᱮ ᱟᱫᱮ ᱞᱮᱫᱮ ᱛᱟᱦᱮᱸ ᱠᱟᱱᱟ᱾ ᱱᱚᱝᱠᱟ ᱩᱱᱤᱭᱟᱜ ᱫᱟᱲᱮ ᱛᱟᱦᱮᱸ ᱠᱟᱱ ᱛᱟᱭᱟ᱾ ᱩᱱᱤ ᱦᱚᱱᱩᱢᱟᱱ ᱨᱟᱢ ᱟᱨ ᱞᱚᱠᱠᱷᱚᱱ ᱯᱚᱧᱪᱚᱵᱚᱴᱤ ᱵᱚᱱ ᱨᱮ ᱡᱟᱦᱟᱸ ᱵᱚᱱᱚᱵᱟᱥ ᱠᱤᱱ ᱛᱟᱦᱮᱸ ᱠᱟᱱ, ᱚᱱᱟ ᱯᱚᱧᱪᱚᱵᱚᱴᱤ ᱵᱚᱱ ᱨᱮ ᱵᱚᱱᱚᱵᱟᱥ ᱛᱟᱦᱮᱱ ᱡᱚᱠᱷᱟᱡ ᱨᱮ ᱨᱟᱵᱚᱱ ᱡᱟᱦᱟᱸ ᱥᱤᱛᱟᱹ ᱨᱟᱹᱱᱤ ᱟᱹᱛᱠᱤᱨ ᱞᱮᱫᱮ, ᱚᱨ ᱤᱫᱤ ᱞᱮᱫᱮᱭᱟᱭ᱾ ᱟᱨ ᱩᱱᱤ ᱥᱤᱛᱟᱹ ᱨᱟᱹᱱᱤᱭᱟᱜ ᱛᱚᱞᱟᱥ ᱞᱟᱹᱜᱤᱫ ᱛᱮ ᱚᱱᱮ ᱠᱚ ᱢᱮᱱᱟ ᱡᱮ ᱚᱱᱟ ᱠᱚᱱᱱᱟᱠᱩᱢᱟᱨᱤ, ᱚᱱᱟ ᱜᱟᱝᱜᱟ ᱰᱷᱤᱯ ᱠᱷᱚᱡ, ᱚᱱᱟ ᱥᱟᱹᱢᱩᱫ ᱨᱮᱭᱟᱜ ᱰᱷᱤᱯ ᱠᱷᱚᱱ ᱟᱫᱚ ᱞᱚᱝᱠᱟ ᱛᱮ ᱩᱰᱟᱹᱣ ᱥᱮᱱ ᱠᱟᱛᱮ ᱮ ᱯᱟᱨᱚᱢ ᱥᱮᱱ ᱞᱮᱱᱟ ᱚᱱᱟ ᱚᱥᱳᱠ ᱵᱤᱨ ᱨᱮ᱾ ᱟᱨ ᱚᱥᱳᱠ ᱵᱤᱨ ᱨᱮ ᱥᱮᱱ ᱠᱟᱛᱮ ᱩᱱᱤ ᱥᱤᱛᱟᱹ ᱨᱟᱹᱱᱤ ᱮ ᱛᱚᱞᱟᱥ ᱧᱟᱢ ᱞᱮᱫᱮᱭᱟ᱾ ᱟᱨ ᱚᱸᱰᱮ ᱠᱷᱚᱱ ᱚᱱᱟ ᱥᱟᱹᱵᱩᱛ ᱦᱚᱸᱭ ᱟᱹᱜᱩ ᱛᱚᱨᱟ ᱞᱮᱫᱟ᱾ ᱩᱱᱤ ᱵᱤᱨ ᱦᱚᱱᱩᱢᱟᱱ, ᱡᱟᱦᱟᱸᱭ ᱫᱚ ᱵᱚᱡᱽᱨᱟᱝ ᱵᱚᱞᱤ ᱠᱚ ᱢᱮᱛᱟᱣᱟᱭ ᱠᱟᱱ, ᱩᱱᱤ ᱵᱤᱨ ᱦᱚᱱᱩᱢᱟᱱ ᱚᱱᱟ ᱞᱚᱝᱠᱟᱯᱩᱨᱤ ᱦᱚᱸ ᱟᱭᱟᱜ ᱪᱟᱢᱰᱚᱞ ᱨᱮᱭᱟᱜ ᱥᱮᱸᱜᱮᱞ ᱛᱮᱜᱮ ᱞᱚᱝᱠᱟᱯᱩᱨᱤ ᱦᱚᱸᱭ ᱰᱟᱦᱟᱣ ᱞᱮᱫ ᱛᱟᱦᱮᱸ ᱠᱟᱱᱟ᱾ ᱩᱱᱤ ᱵᱤᱨ ᱦᱚᱱᱩᱢᱟᱱ, ᱩᱱᱤ ᱵᱤᱨ ᱦᱚᱱᱩᱢᱟᱱ ᱜᱮ ᱟᱨᱦᱚᱸ ᱯᱟᱛᱟᱞᱯᱩᱨᱤ ᱨᱮᱱ ᱢᱚᱦᱤᱨᱟᱵᱚᱱ ᱦᱚᱴᱚᱜ ᱢᱟᱜ ᱛᱚᱯᱟᱜ ᱠᱟᱛᱮ ᱨᱮ ᱚᱸᱰᱮ ᱠᱷᱚᱱ ᱨᱟᱢ ᱞᱚᱠᱷᱚᱱᱮ ᱩᱫᱽᱫᱷᱟᱨ ᱠᱟᱛᱮ ᱮ ᱟᱹᱜᱩ ᱞᱮᱫ ᱠᱤᱱᱟᱹ᱾ ᱩᱱᱤ ᱵᱤᱨ ᱦᱚᱱᱩᱢᱟᱱ ᱜᱮ ᱥᱟᱹᱢᱩᱫ ᱨᱮ, ᱛᱟᱞᱟ ᱥᱟᱹᱢᱩᱫ ᱨᱮ ᱥᱮᱱ ᱠᱟᱛᱮ ᱟᱴ ᱟᱴᱟᱞ ᱯᱚᱨᱟᱭᱱᱤ ᱵᱟᱦᱟ ᱟᱹᱜᱩ ᱞᱮᱫ ᱛᱟᱦᱮᱸ ᱠᱟᱱᱟᱭ ᱨᱟᱢ ᱞᱚᱠᱠᱷᱚᱱ ᱛᱟᱠᱚ᱾ ᱟᱨ ᱚᱸᱰᱮ ᱡᱮ 12ᱴᱤ ᱜᱩᱨᱩ ᱠᱚ ᱡᱟᱜᱟᱣ ᱞᱮᱫ ᱠᱚ ᱛᱟᱦᱮᱸᱫ, ᱦᱩᱞᱩᱝ ᱯᱟᱹᱭᱠᱟᱹ, ᱡᱩᱞᱩᱝ ᱯᱟᱹᱭᱠᱟᱹ ᱢᱤᱞᱮᱛᱮ ᱚᱠᱚᱭ ᱡᱟᱦᱟᱸ ᱫᱚ ᱩᱱᱤ ᱫᱮᱵᱤ ᱯᱩᱡᱟᱹ ᱨᱮᱭᱟᱜ ᱠᱚ ᱟᱭᱳᱡᱚᱱ ᱞᱮᱫ ᱛᱟᱦᱮᱸ ᱠᱟᱱ, ᱚᱠᱟᱞ ᱵᱚᱫᱷᱚᱱ ᱫᱮᱵᱤ ᱯᱩᱡᱟᱹ ᱨᱮᱭᱟᱜ ᱠᱚ ᱟᱭᱳᱡᱚᱱ ᱞᱮᱫ ᱛᱟᱦᱮᱸ ᱠᱟᱱ, ᱚᱱᱟ ᱫᱮᱵᱤ ᱯᱩᱡᱟᱹ ᱨᱮᱭᱟᱜ ᱥᱟᱨ ᱥᱟᱹᱜᱩᱱ ᱯᱩᱡᱟᱹ ᱠᱷᱟᱹᱛᱤᱨ ᱛᱮ ᱚᱱᱟ ᱥᱟᱹᱢᱩᱫ ᱠᱷᱚᱱ 108ᱴᱤ ᱟᱴ ᱟᱴᱟᱞ ᱵᱟᱦᱟ ᱩᱱᱤ ᱵᱤᱨ ᱦᱚᱱᱩᱢᱟᱱ ᱜᱮ ᱟᱹᱜᱩ ᱞᱮᱫ ᱛᱟᱦᱮᱸ ᱠᱟᱱᱟ᱾ ᱟᱨ ᱚᱱᱠᱟ ᱞᱮᱠᱟᱛᱮ ᱩᱱᱤ ᱵᱤᱨ ᱦᱚᱱᱩᱢᱟᱱᱮ ᱟᱹᱜᱩ ᱞᱮᱫ ᱛᱮ ᱚᱱᱟ ᱫᱮᱵᱤ ᱯᱩᱡᱟᱹ ᱥᱟᱨ ᱥᱟᱹᱜᱩᱱ ᱞᱮᱱ ᱛᱟᱦᱮᱸ ᱠᱟᱱᱟ᱾ ᱟᱨ ᱨᱟᱵᱚᱱ ᱨᱟᱡᱟ ᱥᱟᱶᱛᱮ ᱞᱟᱹᱲᱦᱟᱹᱭ ᱠᱟᱛᱮ ᱨᱮ ᱨᱟᱢ ᱞᱚᱠᱠᱷᱚᱱ ᱵᱤᱨ ᱦᱚᱱᱩᱢᱟᱱ ᱛᱟᱠᱚ ᱠᱚ ᱡᱤᱛᱟᱹᱣ ᱞᱮᱱ ᱛᱟᱦᱮᱸ ᱠᱟᱱᱟ, ᱡᱤᱛᱠᱟᱹᱨ ᱦᱩᱭ ᱞᱮᱱ ᱛᱟᱦᱮᱱ ᱛᱟᱠᱚᱣᱟ᱾ ᱛᱟᱦᱞᱮ ᱱᱚᱜᱼᱚ ᱱᱚᱝᱠᱟᱱ ᱢᱤᱫᱴᱮᱱ ᱫᱟᱲᱮᱭᱟᱱ, ᱥᱚᱠᱛᱤᱥᱟᱞᱤ, ᱵᱚᱞᱚᱥᱟᱞᱤ ᱡᱮ ᱢᱤᱫᱴᱮᱱ ᱪᱟᱸᱫᱚ ᱵᱚᱸᱜᱟ ᱨᱮᱱ ᱜᱮ ᱢᱤᱫ ᱚᱝᱥᱚ ᱦᱚᱱᱩᱢᱟᱱ ᱡᱤ ᱨᱩᱯ ᱛᱮ ᱟᱣᱛᱟᱨ ᱠᱟᱛᱮ ᱛᱮᱦᱮᱧ ᱱᱚᱣᱟ ᱫᱷᱟᱹᱨᱛᱤ ᱯᱩᱨᱤ ᱨᱮ ᱞᱟᱹᱴᱩ ᱞᱟᱹᱴᱩ ᱠᱟᱹᱢᱤ ᱠᱟᱹᱢᱤ ᱞᱮᱫ ᱛᱟᱦᱮᱸ ᱠᱟᱱᱟ, ᱠᱟᱹᱢᱤ ᱥᱩᱥᱟᱹᱨ ᱞᱮᱫ ᱛᱟᱦᱮᱸ ᱠᱟᱱᱟ᱾ ᱟᱨ ᱩᱱᱤᱭᱟᱜ ᱜᱚᱲᱚ ᱜᱚᱯᱚᱲᱚ ᱞᱮᱠᱟ ᱛᱮᱜᱮ ᱛᱮᱦᱮᱧ ᱨᱟᱢ ᱨᱟᱡᱽ ᱠᱟᱛᱷᱟᱡ ᱛᱮᱭᱟᱨ ᱞᱮᱱ ᱛᱟᱦᱮᱸ ᱠᱟᱱᱟ᱾ ᱚᱱᱠᱟ ᱞᱮᱠᱟ ᱛᱮᱜᱮ ᱛᱮᱦᱮᱧ ᱥᱟᱱᱛᱟᱞ ᱦᱚᱲ ᱫᱚ ᱩᱱᱤ ᱵᱤᱨ ᱦᱚᱱᱩᱢᱟᱱ ᱵᱚᱡᱽᱨᱚᱝ ᱵᱚᱞᱤᱭᱟᱜ ᱥᱚᱨᱩᱯ ᱥᱮ ᱥᱟᱹᱵᱩᱛ ᱞᱮᱠᱟ ᱛᱮᱜᱮ ᱚᱱᱟ ᱢᱟᱰᱣᱟ ᱠᱷᱩᱱᱴᱤ ᱨᱮ ᱫᱚ ᱪᱟᱱᱵᱚᱞ ᱟᱱᱟᱜ ᱦᱚᱲ ᱠᱚ ᱵᱮᱱᱟᱣ ᱫᱮ ᱠᱟᱱᱟ᱾ ᱟᱨ ᱚᱱᱟ ᱛᱤᱨᱮ ᱡᱟᱦᱟᱸ ᱧᱮᱞᱚᱜ ᱠᱟᱱᱟ, ᱚᱱᱟ ᱡᱟᱦᱟᱸᱭ ᱜᱚᱜ ᱟᱠᱟᱫ, ᱚᱱᱟ ᱫᱚ ᱦᱩᱭᱩᱜ ᱠᱟᱱᱟ ᱜᱚᱫᱟ᱾ ᱟᱨ ᱚᱱᱟ ᱜᱚᱫᱟ ᱚᱣᱟᱱ ᱛᱮᱜᱮ ᱩᱱᱤ ᱫᱚ ᱪᱚᱴ ᱨᱮ ᱛᱟᱦᱮᱸ ᱠᱟᱛᱮ, ᱚᱱᱟ ᱜᱚᱫᱟ ᱚᱣᱟᱱ ᱛᱮᱜᱮ ᱩᱱᱤ ᱫᱚ ᱯᱩᱱ ᱠᱚᱱᱟ ᱱᱟᱠᱷᱟ ᱜᱮ, ᱥᱟᱱᱟᱢ ᱱᱟᱠᱷᱟ ᱜᱮ ᱩᱱᱤ ᱫᱚᱭ ᱰᱤᱭᱩᱴᱤᱭᱟ᱾ ᱚᱨᱛᱷᱟᱛ ᱡᱟᱦᱟᱸ ᱥᱟᱨ ᱥᱟᱹᱜᱩᱱ ᱠᱟᱹᱢᱤ ᱦᱩᱭᱩᱜ ᱠᱟᱱ, ᱡᱟᱦᱟᱸ 10 ᱢᱚᱬᱮ ᱦᱚᱲ ᱵᱷᱚᱜᱚᱵᱟᱱ ᱛᱮ ᱡᱟᱦᱟᱸ ᱚᱨᱟᱢ ᱟᱠᱟᱫ, ᱡᱟᱦᱟᱸ ᱫᱷᱚᱨᱚᱢ ᱵᱟᱯᱞᱟ ᱥᱟᱨ ᱥᱟᱹᱜᱩᱱ ᱦᱩᱭᱩᱜ ᱠᱟᱱ, ᱱᱚᱣᱟ ᱥᱩᱨᱟᱜᱽ ᱫᱚᱦᱚᱭ ᱠᱷᱟᱹᱛᱤᱨ ᱛᱮᱜᱮ ᱩᱱᱤ ᱵᱤᱨ ᱦᱚᱱᱩᱢᱟᱱᱟᱜ ᱪᱤᱱᱦᱟᱹ ᱫᱚ ᱚᱱᱟ ᱢᱟᱰᱣᱟ ᱠᱷᱩᱱᱴᱤ ᱨᱮᱵᱚᱱ ᱫᱚᱦᱚᱭᱮᱫ ᱠᱟᱱᱟ᱾ ᱟᱨ ᱚᱱᱠᱟ ᱠᱷᱟᱹᱛᱤᱨ ᱛᱮᱜᱮ ᱛᱮᱦᱮᱧ ᱟᱵᱚ ᱫᱚ ᱥᱟᱱᱟᱢ ᱥᱟᱱᱛᱟᱞ ᱠᱚ, ᱦᱚᱲ ᱠᱚ, ᱠᱚᱲᱟ ᱵᱟᱯᱞᱟ ᱞᱮᱠᱷᱟᱡ ᱫᱚ ᱟᱵᱚ ᱫᱚ ᱢᱟᱰᱣᱟ ᱠᱷᱩᱱᱴᱤ ᱨᱮ ᱟᱵᱚ ᱫᱚ ᱵᱤᱨ ᱦᱚᱱᱩᱢᱟᱱᱟᱜ ᱪᱤᱱᱦᱟᱹ ᱵᱚᱱ ᱫᱚᱦᱚᱭᱮᱫ ᱠᱟᱱᱟ᱾ ᱟᱨ ᱚᱱᱟ ᱦᱚᱸ ᱢᱩᱞ ᱠᱷᱩᱱᱴᱤ ᱪᱮᱛᱟᱱ ᱨᱮ᱾ ᱟᱨ ᱠᱩᱲᱤ ᱵᱟᱯᱞᱟ ᱨᱮᱫᱚ ᱢᱤᱫᱴᱮᱡ ᱪᱮᱬᱮ, ᱢᱟᱨᱟᱜ ᱞᱮᱠᱟᱱ ᱪᱮᱬᱮ ᱵᱚᱱ ᱵᱮᱱᱟᱣ ᱮᱫᱮ ᱠᱟᱱᱟ, ᱵᱮᱱᱟᱣ ᱠᱟᱛᱮ ᱵᱚᱱ ᱫᱚᱦᱚᱭᱮᱫᱮ ᱠᱟᱱᱟ᱾ ᱩᱱᱤ ᱪᱮᱬᱮ ᱫᱚ ᱪᱚᱴ ᱨᱮᱭ ᱢᱟᱸᱰᱨᱟᱣ ᱵᱟᱲᱟᱭᱟ᱾ ᱵᱟᱰᱟᱭ ᱜᱮᱭᱟᱵᱚᱱ ᱛᱚ, ᱢᱤᱫᱴᱮᱡ ᱢᱟᱨᱟᱜ ᱪᱮᱬᱮ ᱧᱮᱞᱛᱮ ᱵᱤᱧ ᱦᱚᱸᱠᱚ ᱫᱟᱹᱲᱟ᱾ ᱟᱨ ᱢᱟᱨᱟᱜ ᱯᱤᱧᱪᱟᱹᱨ ᱡᱮᱞᱮᱠᱟ ᱟᱵᱚ ᱵᱚᱱ ᱵᱮᱣᱦᱟᱨᱮᱫ ᱠᱟᱱᱟ, ᱫᱟᱸᱥᱟᱭ ᱜᱷᱟᱹᱲᱤᱡ ᱨᱮᱦᱚᱸ ᱢᱟᱨᱟᱜ ᱯᱤᱧᱪᱟᱹᱨ ᱵᱚᱱ ᱵᱮᱣᱦᱟᱨᱮᱫ ᱠᱟᱱᱟ᱾ ᱚᱨᱛᱷᱟᱛ ᱚᱱᱟ ᱢᱟᱨᱟᱜ ᱤᱞ ᱨᱮᱭᱟᱜ ᱡᱟᱦᱟᱸ ᱜᱩᱱᱟᱜᱩᱱ ᱢᱮᱱᱟᱜᱼᱟ, ᱚᱱᱟ ᱢᱟᱨᱟᱜ ᱤᱞ ᱨᱮᱭᱟᱜ ᱜᱩᱱᱟᱜᱩᱱ ᱛᱮ ᱡᱟᱦᱟᱸ ᱦᱚᱭ ᱦᱤᱸᱥᱤᱫ ᱥᱮ ᱡᱟᱦᱟᱸ ᱚᱥᱩᱵᱷᱚ ᱥᱚᱠᱛᱤ, ᱵᱟᱹᱲᱤᱡ ᱫᱟᱲᱮ, ᱱᱚᱣᱟ ᱠᱚ ᱵᱟᱭ, ᱚᱱᱟ ᱥᱟᱨ ᱥᱟᱹᱜᱩᱱ ᱵᱤᱦᱟᱹ ᱵᱟᱯᱞᱟ ᱠᱟᱹᱢᱤ ᱨᱮ ᱵᱟᱭ ᱪᱟᱦᱟᱴᱟᱣ ᱫᱟᱲᱮᱭᱟᱜᱼᱟ᱾ ᱚᱱᱠᱟ ᱠᱷᱟᱹᱛᱤᱨ ᱛᱮᱜᱮ ᱢᱤᱫᱴᱮᱱ ᱢᱟᱨᱟᱜ ᱫᱚ ᱚᱱᱟ ᱢᱟᱰᱣᱟ ᱠᱷᱩᱱᱴᱤ ᱪᱚᱴ ᱨᱮ, ᱠᱩᱲᱤ ᱵᱟᱯᱞᱟ ᱞᱟᱹᱜᱤᱫ ᱛᱮᱫᱚ ᱢᱟᱰᱣᱟ ᱠᱷᱩᱱᱴᱤ ᱪᱚᱴ ᱨᱮ ᱢᱤᱫᱴᱮᱱ ᱢᱟᱨᱟᱜ ᱵᱚᱱ ᱫᱚᱦᱚᱭ ᱛᱟᱹᱠᱤᱱᱟ᱾ ᱟᱫᱚ ᱚᱱᱟᱛᱮ ᱛᱮᱦᱮᱧ ᱥᱟᱱᱛᱟᱞ ᱦᱚᱲ ᱡᱮ ᱟᱵᱚᱨᱮᱱ ᱡᱟᱦᱟᱸ ᱜᱩᱨᱩ ᱯᱩᱨᱠᱷᱟᱹ ᱠᱚ ᱛᱟᱦᱮᱸ ᱠᱟᱱ, ᱢᱩᱱᱤ ᱨᱤᱥᱤ ᱠᱚ ᱛᱟᱦᱮᱸ ᱠᱟᱱ, ᱪᱟᱸᱫᱚ ᱦᱚᱲ ᱥᱚᱸᱜᱮ ᱛᱮ, ᱵᱚᱸᱜᱟ ᱵᱩᱨᱩ ᱦᱚᱲ ᱥᱚᱸᱜᱮ ᱛᱮ ᱩᱱᱠᱩ ᱫᱚ ᱡᱚᱯᱲᱟᱣ ᱛᱟᱦᱮᱸ ᱠᱟᱱ ᱛᱟᱠᱚᱣᱟ᱾ ᱟᱨ ᱚᱱᱟ ᱠᱷᱟᱹᱛᱤᱨ ᱛᱮᱜᱮ ᱛᱮᱦᱮᱧ ᱦᱟᱹᱵᱤᱡ ᱛᱮᱦᱚᱸ ᱟᱵᱚ ᱠᱩᱲᱤ ᱵᱟᱯᱞᱟ ᱨᱮᱠᱷᱟᱡ ᱫᱚ ᱢᱟᱨᱟᱜ ᱟᱨ ᱠᱚᱲᱟ ᱵᱟᱯᱞᱟ ᱨᱮᱠᱷᱟᱡ ᱫᱚ ᱢᱤᱫᱴᱮᱱ ᱪᱟᱸᱫᱵᱚᱱ ᱨᱮᱱᱟᱜ ᱦᱟᱹᱲᱩ ᱥᱮ ᱦᱚᱱᱩᱢᱟᱱ ᱟᱵᱚ ᱵᱚᱱ ᱫᱚᱦᱚᱭᱮᱫᱮ ᱠᱟᱱᱟ᱾ ᱟᱫᱚ ᱱᱤᱛ ᱠᱟᱛᱮᱫ ᱫᱚ ᱟᱨᱦᱚᱸ ᱚᱠᱚᱭ ᱫᱚ ᱚᱱᱟ ᱦᱚᱸ ᱵᱟᱠᱚ ᱢᱮᱫ ᱞᱩᱛᱩᱨᱟᱜ ᱠᱟᱱᱟ᱾ ᱚᱱᱮᱧ ᱢᱮᱱᱮᱫ ᱠᱟᱱ, ᱢᱟᱲᱟᱝ ᱟᱜ ᱵᱷᱤᱰᱤᱭᱳ ᱨᱮ ᱡᱟᱦᱟᱸᱧ ᱢᱮᱱ ᱟᱠᱟᱫ ᱡᱮ ᱵᱚᱞᱮ ᱢᱟᱰᱣᱟ ᱜᱮ ᱵᱮᱥ ᱠᱷᱚᱡ ᱛᱮ ᱵᱟᱝ ᱢᱟᱰᱣᱟ ᱵᱟᱝ ᱦᱩᱭᱩᱜᱚᱜ ᱠᱟᱱᱟ, ᱮᱱᱠᱷᱟᱱ ᱦᱟᱹᱲᱩ ᱥᱮ ᱢᱟᱨᱟᱜ ᱫᱚ ᱪᱤᱠᱟᱹ ᱛᱮᱠᱚ ᱫᱚᱦᱚ ᱠᱤᱱᱟ? ᱟᱫᱚ ᱡᱟᱜᱮ ᱟᱹᱰᱤ ᱟᱭᱢᱟ ᱠᱟᱛᱷᱟ ᱵᱚᱱ ᱜᱟᱞᱢᱟᱨᱟᱣ ᱠᱮᱫᱟ, ᱛᱟᱦᱞᱮ ᱵᱚᱱ ᱟᱸᱡᱚᱢ ᱧᱟᱢ ᱠᱮᱫᱟ ᱡᱮ ᱟᱨ ᱦᱟᱹᱲᱩ ᱟᱨ ᱚᱱᱮ ᱢᱟᱨᱟᱜ, ᱠᱚᱲᱟ ᱵᱟᱯᱞᱟ ᱨᱮ ᱦᱟᱹᱲᱩ ᱥᱮ ᱵᱚᱡᱽᱨᱚᱝ ᱵᱚᱞᱤ ᱥᱮ ᱦᱚᱱᱩᱢᱟᱱ ᱡᱤ ᱪᱮᱫᱟᱜ ᱠᱚ ᱫᱚᱦᱚᱭᱮᱫᱮ ᱠᱟᱱᱟ, ᱟᱨ ᱠᱩᱲᱤ ᱵᱟᱯᱞᱟ ᱨᱮᱫᱚ ᱩᱱᱤ ᱢᱟᱨᱟᱜ ᱫᱚ ᱪᱮᱫ ᱠᱷᱟᱹᱛᱤᱨ ᱛᱮᱠᱚ ᱫᱚᱦᱚᱭᱮᱫᱮ ᱠᱟᱱᱟ, ᱚᱱᱟ ᱨᱮᱭᱟᱜ ᱥᱟᱨ ᱥᱟᱹᱜᱩᱱ ᱦᱚᱸᱧ ᱞᱟᱹᱭ ᱟᱸᱡᱚᱢᱟᱫ ᱵᱚᱱᱟ᱾ ᱥᱟᱱᱟᱢ ᱠᱚᱜᱮ ᱱᱟᱯᱟᱭ ᱛᱮ ᱛᱟᱦᱮᱱ ᱛᱟᱵᱚᱱ ᱯᱮ᱾ ᱟᱨ ᱱᱚᱝᱠᱟᱱ ᱡᱚᱛᱷᱟᱛ ᱠᱟᱛᱷᱟ ᱟᱨ ᱱᱚᱣᱟ ᱟᱵᱚ ᱟᱹᱨᱤᱪᱟᱹᱞᱤ ᱵᱮᱣᱦᱟᱨ ᱠᱟᱹᱢᱤ ᱦᱚᱨᱟ ᱨᱮᱭᱟᱜ ᱵᱚᱸᱜᱟ ᱠᱟᱛᱷᱟᱧ ᱡᱟᱛᱮᱧ ᱞᱟᱹᱭ ᱥᱚᱫᱚᱨ ᱫᱟᱲᱮ ᱛᱟᱵᱚᱱ, ᱚᱱᱟ ᱞᱟᱹᱜᱤᱫ ᱛᱮ ᱫᱟᱭᱟ ᱠᱟᱛᱮ ᱟᱵᱚ ᱥᱟᱵᱥᱠᱨᱟᱭᱤᱵ ᱯᱮ ᱮᱢ ᱛᱟᱵᱚᱱᱟ, ᱱᱳᱴᱤᱯᱷᱤᱠᱮᱥᱚᱱ ᱯᱮ ᱮᱢᱟ, ᱛᱟᱦᱚᱞᱮ ᱯᱚᱨ ᱯᱚᱨ ᱱᱚᱝᱠᱟᱱ ᱵᱷᱤᱰᱤᱭᱳ ᱛᱮᱭᱟᱨ ᱞᱟᱹᱜᱤᱫ ᱛᱮᱦᱚᱸ ᱤᱧ ᱦᱚᱧ ᱮᱱᱛᱮ ᱥᱟᱦᱟᱨᱟᱧ ᱧᱟᱢᱟ᱾ ᱚᱱᱠᱟ ᱠᱷᱟᱹᱛᱤᱨ ᱛᱮ ᱟᱨᱦᱚᱸ ᱟᱜᱽᱨᱚᱦᱚ ᱤᱧᱟᱹᱜ ᱦᱚᱸ ᱵᱟᱹᱲᱛᱤ ᱤᱫᱤᱜ ᱛᱤᱧᱟᱹ᱾ ᱟᱫᱚ ᱥᱟᱱᱟᱢ ᱠᱚᱜᱮ ᱚᱵᱚᱥᱥᱳᱭ ᱯᱮ ᱥᱮᱭᱟᱨ ᱛᱟᱵᱚᱱᱟ᱾ ᱟᱨ ᱥᱟᱱᱟᱢ ᱠᱚᱜᱮ ᱡᱚᱦᱟᱨ ᱮᱢ ᱠᱟᱛᱮ ᱛᱮᱦᱮᱧᱟᱜ ᱵᱷᱤᱰᱤᱭᱳ ᱫᱚ ᱱᱚᱰᱮ ᱜᱤᱧ ᱢᱩᱪᱟᱹᱫᱮᱫ ᱠᱟᱱᱟ᱾ ᱡᱚᱦᱟᱨ ᱜᱮ ᱥᱟᱱᱟᱢ ᱠᱚᱜᱮ, ᱡᱚᱦᱟᱨ᱾